ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱮ ᱜᱚᱢ ᱟᱸᱡᱚᱢᱮᱜᱼᱟ? ᱫᱩᱥᱮ ᱪᱟᱞᱟᱣ ᱜᱚᱫᱚᱜ ᱢᱮ, ᱢᱚᱬᱮ ᱜᱚᱴᱟᱝ ᱜᱟᱱ ᱯᱷᱤᱞᱢ ᱰᱟᱣᱩᱱᱞᱳᱰ ᱠᱟᱛᱮᱫ ᱟᱹᱜᱩᱭ ᱢᱮ᱾ ᱡᱤᱭᱳ ᱯᱷᱳᱱ ᱨᱮ ᱨᱤᱪᱟᱨᱡᱽ ᱪᱟᱵᱟ ᱟᱠᱟᱱᱟ, ᱚᱱᱟᱛᱮ ᱴᱟᱭᱤᱢ ᱯᱟᱥ ᱦᱚᱸ ᱵᱟᱝ ᱜᱟᱱᱚᱜ ᱠᱟᱱᱟ᱾ ᱚᱲᱟᱜ ᱨᱮ ᱫᱩᱲᱩᱵ ᱫᱩᱲᱩᱵ ᱛᱮ ᱵᱳᱨᱤᱝ ᱤᱧ ᱵᱩᱡᱷᱟᱹᱣ ᱪᱟᱵᱟ ᱠᱮᱜᱼᱟ᱾ ᱫᱩᱥᱮ ᱪᱟᱞᱟᱣ ᱜᱚᱫᱚᱜ ᱢᱮ ᱪᱚᱠᱚ ᱥᱮᱱ᱾ ᱦᱳᱭ ᱛᱚᱵᱮᱧ ᱥᱮᱱᱚᱜ ᱠᱟᱱᱟ, ᱫᱟᱠᱟ ᱠᱚ ᱤᱥᱤᱱ ᱦᱟᱛᱟᱲ ᱢᱮ, ᱞᱚᱜᱚᱱ ᱜᱮ ᱦᱟᱸᱜ ᱤᱧ ᱨᱩᱣᱟᱹᱲ ᱦᱤᱡᱩᱜᱼᱟ᱾ ᱭᱟ, ᱚᱠᱟ ᱪᱟᱵᱟᱭᱮᱱᱟ ᱠᱚᱢᱯᱤᱭᱩᱴᱟᱨ ᱫᱚᱠᱟᱱ ᱫᱚ? ᱱᱚᱸᱰᱮ ᱜᱮ ᱢᱟᱲᱟᱝ ᱫᱷᱟᱣ ᱢᱟᱧ ᱧᱮᱞ ᱞᱮᱜᱼᱟ᱾ ᱦᱟᱯᱮ, ᱦᱟᱱᱮ ᱦᱟᱸᱰᱮ ᱢᱤᱫᱴᱟᱝ ᱤᱧ ᱧᱮᱞ ᱧᱟᱢ ᱠᱟᱜᱼᱟ, ᱚᱸᱰᱮ ᱜᱤᱧ ᱪᱟᱞᱟᱣ ᱞᱮᱱ ᱜᱮ᱾ ᱜᱚᱢᱠᱮ, ᱢᱚᱬᱮ ᱜᱚᱴᱟᱝ ᱜᱟᱱ ᱯᱷᱤᱞᱢ ᱢᱟᱥᱮ ᱞᱚᱜᱚᱱ ᱧᱚᱜ ᱰᱟᱣᱩᱱᱞᱳᱰ ᱠᱟᱛᱮᱫ ᱮᱢᱟᱞᱤᱧ ᱵᱤᱱ, ᱩᱥᱟᱹᱨᱟ ᱫᱷᱟᱨᱟ ᱚᱲᱟᱜ ᱞᱤᱧ ᱨᱩᱣᱟᱹᱲᱟ᱾ ᱴᱷᱤᱠ ᱜᱮᱭᱟ, ᱞᱤᱧ ᱰᱟᱣᱩᱱᱞᱳᱰ ᱟᱹᱵᱤᱱ ᱠᱟᱱᱟ᱾ ᱫᱮ ᱛᱚᱵᱮ ᱢᱮᱢᱳᱨᱤ ᱠᱟᱨᱰ ᱱᱚᱛᱮ ᱛᱟᱹᱵᱤᱱ᱾ ᱢᱮᱢᱳᱨᱤ ᱠᱟᱨᱰ? ᱚᱱᱟ ᱫᱚ ᱟᱨᱦᱚᱸ ᱪᱮᱫ? ᱤᱧ ᱢᱟ ᱟᱫᱷᱟᱨ ᱠᱟᱨᱰ ᱤᱧ ᱟᱹᱜᱩ ᱠᱟᱜᱼᱟ᱾ ᱟᱫᱷᱟᱨ ᱠᱟᱨᱰ ᱛᱮ ᱰᱟᱣᱩᱱᱞᱳᱰ ᱫᱚ ᱵᱟᱝ ᱜᱟᱱᱚᱜ ᱛᱮ? ᱟᱫᱷᱟᱨ ᱠᱟᱨᱰ ᱛᱮ ᱰᱟᱣᱩᱱᱞᱳᱰ ᱫᱚ ᱵᱟᱝ ᱜᱟᱱᱚᱜᱼᱟ᱾ ᱯᱷᱤᱞᱢ ᱠᱚᱫᱚ ᱢᱮᱢᱳᱨᱤ ᱠᱟᱨᱰ ᱛᱮᱠᱚ ᱤᱫᱤᱭᱟ, ᱵᱩᱡᱷᱟᱹᱣ? ᱴᱷᱤᱠ ᱜᱮᱭᱟ ᱛᱚᱵᱮ, ᱵᱮᱜᱽ ᱛᱟᱱᱟᱜ ᱨᱮ ᱮᱢᱟᱞᱤᱧ ᱵᱤᱱ᱾ ᱪᱮᱫ ᱠᱟᱛᱷᱟ ᱵᱤᱱ ᱞᱟᱹᱭᱮᱜᱼᱟ? ᱯᱷᱤᱞᱢ ᱫᱚ ᱵᱮᱜᱽ ᱨᱮᱫᱚ ᱚᱠᱟ ᱞᱮᱠᱟᱞᱤᱧ ᱮᱢᱟ ᱵᱤᱱᱟ? ᱚᱠᱟ ᱞᱮᱠᱟ ᱵᱤᱱ ᱮᱢᱟᱞᱤᱧᱟ ᱢᱟᱱᱮ? ᱵᱮᱜᱽ ᱛᱮ ᱩᱛᱩ ᱵᱩᱞᱩᱝ ᱡᱷᱚᱛᱚ ᱡᱤᱱᱤᱥ ᱤᱫᱤ ᱜᱟᱱᱚᱜ ᱠᱟᱱᱟ, ᱯᱷᱤᱞᱢ ᱤᱫᱤ ᱵᱟᱝ ᱜᱟᱱᱚᱜᱼᱟ? ᱟᱹᱵᱤᱱ ᱴᱷᱮᱱ ᱫᱚ ᱪᱮᱫ ᱵᱮᱜᱽ ᱵᱟᱹᱱᱩᱜ ᱛᱮ? ᱵᱮᱜᱽ ᱠᱚᱨᱮ ᱫᱚ ᱯᱷᱤᱞᱢ ᱤᱫᱤ ᱵᱟᱝ ᱜᱟᱱᱚᱜᱼᱟ, ᱵᱚᱠᱟ ᱪᱚᱛᱚᱫ᱾ ᱟᱢ ᱞᱮᱠᱟᱱ ᱵᱚᱠᱟ ᱫᱮᱭᱟ ᱚᱠᱚᱭ ᱵᱷᱮᱡᱟ ᱠᱮᱫ ᱢᱮᱭᱟ ᱤᱧ ᱴᱷᱮᱱ ᱫᱚ? ᱱᱤᱱᱟᱹᱜ ᱠᱟᱛᱷᱟ ᱦᱚᱸ ᱵᱟᱢ ᱵᱟᱲᱟᱭᱟ? ᱤᱧ ᱫᱚ ᱤᱧᱤᱡ ᱮᱨᱟ ᱜᱮᱭ ᱵᱷᱮᱡᱟ ᱠᱟᱹᱫᱤᱧᱟ᱾ ᱟᱢ ᱫᱚ ᱛᱚᱵᱮᱢ ᱵᱟᱯᱞᱟ ᱟᱠᱟᱱᱟ? ᱚᱠᱚᱭ ᱞᱮᱠᱟᱱ ᱠᱩᱲᱤᱭᱟ ᱟᱢ ᱴᱷᱮᱱ ᱫᱚᱭ ᱡᱟᱶᱟᱭᱮᱱᱟ? ᱟᱵᱚ ᱥᱟᱱᱛᱟᱲ ᱠᱩᱲᱤ ᱜᱮ ᱤᱧ ᱴᱷᱮᱱ ᱫᱚᱭ ᱡᱟᱶᱟᱭ ᱟᱠᱟᱱᱟᱭ᱾ ᱫᱩᱣᱟᱹᱨ ᱵᱟᱯᱞᱟ ᱠᱟᱛᱮ ᱜᱤᱧ ᱟᱹᱜᱩ ᱠᱟᱫᱮᱭᱟ᱾ ᱭᱟ, ᱟᱢ ᱫᱚ ᱚᱠᱚᱭ ᱭᱟ ᱦᱚᱯᱚᱱ ᱮᱨᱟ ᱫᱚᱭ ᱮᱢᱟᱜ ᱢᱮᱭᱟᱭ? ᱤᱧ ᱫᱚ ᱦᱚᱧᱦᱟᱨᱤᱧ ᱦᱟᱲᱟᱢ ᱜᱮ ᱦᱚᱯᱚᱱ ᱮᱨᱟ ᱫᱚᱭ ᱮᱢ ᱠᱟᱣᱫᱤᱧᱟᱭ᱾ ᱫᱷᱟᱹᱴ ᱥᱟᱲᱟ, ᱤᱧ ᱫᱚ ᱚᱱᱟ ᱫᱚ ᱵᱟᱹᱧ ᱞᱟᱹᱭᱮᱜᱼᱟ᱾ ᱢᱟᱱᱮ, ᱟᱢ ᱞᱮᱠᱟᱱ ᱵᱚᱠᱟ ᱴᱷᱮᱱ ᱚᱠᱚᱭ ᱭᱟ ᱪᱤᱠᱟᱹ ᱛᱮᱠᱚ ᱡᱟᱶᱟᱭ ᱠᱮᱫᱮᱭᱟ? ᱚᱱᱟ ᱫᱚ ᱦᱚᱧᱦᱟᱨᱤᱧ ᱦᱟᱲᱟᱢ ᱜᱮ ᱞᱟᱹᱭ ᱫᱟᱲᱮᱭᱟᱜᱼᱟᱭ᱾ ᱠᱟᱛᱷᱟᱜ ᱠᱷᱟᱱ ᱵᱤᱱ ᱯᱷᱳᱱ ᱱᱚᱢᱵᱚᱨᱤᱧ ᱮᱢᱟ ᱵᱤᱱᱟ᱾ ᱵᱟᱝᱟ, ᱵᱟᱝᱟ, ᱟᱢᱤᱡ ᱦᱚᱧᱦᱟᱨ ᱢᱮ ᱦᱟᱲᱟᱢ ᱥᱟᱞᱟᱜ ᱫᱚ ᱤᱧ ᱫᱮᱭᱟ ᱪᱮᱫ ᱠᱚᱧ ᱠᱟᱛᱷᱟᱜᱼᱟ? ᱚᱱᱟ ᱠᱟᱛᱷᱟ ᱠᱚᱫᱚ ᱵᱟᱫ ᱠᱟᱜ ᱢᱮ᱾ ᱟᱢ ᱞᱟᱹᱭ ᱢᱮ, ᱪᱤᱠᱟᱹᱛᱮ ᱯᱷᱤᱞᱢᱮᱢ ᱤᱫᱤᱭᱟ? ᱟᱫᱚ ᱟᱢ ᱢᱟᱢ ᱞᱟᱹᱭᱮᱜᱼᱟ ᱟᱫᱷᱟᱨ ᱠᱟᱨᱰ ᱛᱮ ᱤᱫᱤ ᱦᱚᱸ ᱵᱟᱝ ᱜᱟᱱᱚᱜᱼᱟ, ᱵᱮᱜᱽ ᱛᱮ ᱤᱫᱤ ᱦᱚᱸ ᱵᱟᱝ ᱜᱟᱱᱚᱜᱼᱟ᱾ ᱛᱚᱵᱮ ᱪᱮᱫ ᱤᱧ ᱪᱤᱠᱟᱹᱭᱟ? ᱱᱚᱣᱟ ᱵᱤᱱᱤᱭᱚᱱ ᱛᱟᱱᱟᱜ ᱛᱮ ᱜᱚᱪᱷᱟ ᱠᱟᱛᱮ ᱨᱮᱦᱚᱸᱧ ᱤᱫᱤᱭᱟ, ᱤᱢᱟᱹᱧ ᱢᱮ᱾ ᱦᱮ ᱢᱟᱨᱟᱝ ᱵᱩᱨᱩ, ᱱᱚᱝᱠᱟᱱ ᱵᱚᱠᱟ ᱫᱚ ᱤᱧᱟᱜ ᱫᱚᱠᱟᱱ ᱛᱮᱫᱚ ᱪᱮᱫᱟᱜ ᱮᱢ ᱵᱷᱮᱡᱟ ᱠᱮᱫᱮᱭᱟ? ᱢᱟᱨᱟᱝ ᱵᱩᱨᱩ ᱫᱚ ᱵᱟᱝᱟ ᱜᱚᱢᱠᱮ, ᱤᱧᱤᱡ ᱮᱨᱟᱭ ᱵᱷᱮᱡᱟ ᱠᱟᱹᱫᱤᱧᱟᱭ ᱟᱹᱵᱤᱱᱟᱜ ᱫᱚᱠᱟᱱ ᱛᱮᱫᱚ᱾ ᱟᱪᱪᱷᱟ, ᱟᱢᱤᱡ ᱮᱨᱟᱭ ᱵᱷᱮᱡᱟ ᱠᱟᱜ ᱢᱮᱭᱟᱭ ᱫᱚᱠᱟᱱ ᱛᱮ ᱟᱨ ᱱᱤᱱᱟᱹᱜ ᱠᱟᱛᱷᱟ ᱵᱟᱭ ᱞᱟᱹᱭ ᱠᱟᱣᱟᱫ ᱢᱮᱭᱟᱭ ᱚᱠᱟ ᱞᱮᱠᱟ ᱯᱷᱤᱞᱢ ᱮᱢ ᱤᱫᱤᱭᱟ? ᱵᱟᱝᱟ, ᱚᱱᱟ ᱠᱟᱛᱷᱟ ᱠᱚᱢᱟ ᱪᱮᱫ ᱦᱚᱸ ᱵᱟᱭ ᱢᱮᱛᱟᱫᱤᱧᱟᱭ᱾ ᱠᱷᱟᱹᱞᱤ ᱱᱤᱱᱟᱹᱜ ᱠᱟᱛᱷᱟᱭ ᱢᱮᱛᱟᱫᱤᱧᱟᱭ, ᱫᱩ ᱪᱷᱚᱠᱚ ᱥᱮᱱ ᱪᱟᱞᱟᱜ ᱢᱮ ᱟᱨ ᱢᱚᱬᱮ ᱜᱚᱴᱟᱝ ᱜᱟᱱ ᱯᱷᱤᱞᱢ ᱰᱟᱣᱩᱱᱞᱳᱰ ᱠᱟᱛᱮᱫ ᱟᱹᱜᱩᱭ ᱢᱮ᱾ ᱛᱷᱤᱨᱩᱜ ᱢᱮᱭᱟ, ᱟᱢ ᱥᱟᱞᱟᱜ ᱨᱚᱯᱚᱲ ᱨᱚᱯᱚᱲ ᱛᱮ ᱤᱧᱟᱜ ᱠᱚᱢᱯᱩᱴᱚᱨ ᱠᱚ ᱦᱮᱝ ᱩᱛᱟᱹᱨ ᱮᱱᱟ᱾ ᱟᱢᱟᱜ ᱠᱚᱢᱯᱩᱴᱚᱨ ᱫᱚ ᱪᱤᱠᱟᱹᱛᱮ ᱦᱮᱝᱚᱜ ᱠᱟᱱᱟ? ᱤᱧ ᱢᱟ ᱟᱢ ᱥᱟᱞᱟᱜ ᱤᱧ ᱨᱚᱯᱚᱲ ᱠᱟᱱᱟ ᱥᱮ, ᱠᱚᱢᱯᱩᱴᱚᱨ ᱥᱟᱞᱟᱜ ᱫᱚ ᱛᱤᱱ ᱨᱤᱧ ᱨᱚᱯᱚᱲ ᱮᱱᱟ? ᱮᱭᱟ, ᱤᱧ ᱥᱟᱞᱟᱜ ᱜᱮᱢ ᱨᱚᱯᱚᱲ ᱮᱱᱟ ᱡᱮ, ᱢᱮᱱᱠᱷᱟᱱ ᱟᱢᱟᱜ ᱠᱟᱛᱷᱟ ᱟᱸᱡᱚᱢ ᱛᱮ ᱠᱚᱢᱯᱩᱴᱚᱨ ᱦᱚᱸ ᱦᱮᱝ ᱩᱛᱟᱹᱨᱚᱜ ᱠᱟᱱᱟ᱾ ᱛᱚᱵᱮ ᱠᱚᱢᱯᱩᱴᱚᱨ ᱜᱮ ᱢᱮᱛᱟᱭ ᱢᱮᱥᱮ, ᱟᱞᱮ ᱚᱲᱟᱜ ᱪᱟᱞᱟᱜ ᱛᱮ ᱱᱟᱥᱮᱱᱟᱜ ᱢᱚᱬᱮ ᱜᱚᱴᱟᱝ ᱜᱟᱱ ᱯᱷᱤᱞᱢ ᱮ ᱰᱟᱣᱩᱱᱞᱳᱰ ᱦᱚᱴᱚ ᱠᱟᱜᱼᱟᱭ᱾ ᱟᱪᱪᱷᱟ ᱠᱟᱛᱷᱟ, ᱠᱚᱢᱯᱩᱴᱚᱨᱤᱧ ᱢᱮᱛᱟᱭᱟ ᱟᱯᱮ ᱚᱲᱟᱜ ᱪᱟᱞᱟᱜ ᱛᱮ ᱢᱚᱬᱮ ᱜᱚᱴᱟᱝ ᱜᱟᱱ ᱯᱷᱤᱞᱢ ᱮ ᱰᱟᱣᱩᱱᱞᱳᱰ ᱦᱚᱴᱚ ᱠᱟᱜᱼᱟᱭ ᱵᱟ? ᱦᱳᱭ ᱦᱩᱱᱟᱹᱝ᱾ ᱮᱢᱟᱢᱟᱞᱟᱝ ᱦᱟᱸᱜ, ᱤᱧ ᱫᱚ ᱪᱤᱞᱤ ᱯᱟᱜᱽᱞᱟᱢ ᱧᱟᱢ ᱠᱤᱫᱤᱧᱟ? ᱥᱟᱲᱟ, ᱠᱚᱢᱯᱩᱴᱚᱨᱤᱧ ᱢᱮᱛᱟᱭᱟ ᱟᱯᱮ ᱚᱲᱟᱜ ᱮ ᱪᱟᱞᱟᱜ ᱛᱮ ᱢᱚᱬᱮ ᱜᱚᱴᱟᱝ ᱯᱷᱤᱞᱢ ᱮ ᱰᱟᱣᱩᱱᱞᱳᱰ ᱦᱚᱴᱚ ᱠᱟᱜᱼᱟᱭ ᱵᱟ? ᱞᱚᱜᱚᱱ ᱱᱚᱰᱮ ᱠᱷᱚᱱᱮᱢ ᱪᱟᱞᱟᱜ ᱠᱟᱱᱟ ᱥᱮ, ᱟᱨ ᱵᱟᱝᱠᱷᱟᱱ ᱫᱟᱞ ᱫᱟᱞ ᱛᱮᱞᱟᱝ ᱫᱟᱞ ᱜᱚᱡ ᱜᱤᱰᱤ ᱠᱟᱢᱟ᱾ ᱥᱟᱲᱟ, ᱯᱟᱜᱽᱞᱟᱢ ᱧᱟᱢ ᱠᱤᱫᱤᱧᱟ ᱵᱟᱭᱟ, ᱤᱧ ᱯᱟᱜᱽᱞᱟᱢ ᱧᱟᱢ ᱠᱤᱫᱤᱧᱟ᱾ ᱟᱢ ᱞᱮᱠᱟᱱ ᱠᱚᱢᱯᱩᱴᱚᱨ ᱫᱚᱠᱟᱱ ᱫᱚ ᱚᱠᱟ ᱨᱮᱦᱚᱸ ᱵᱟᱹᱧ ᱧᱮᱞᱟᱱ ᱛᱟᱦᱮᱸᱜᱼᱟ᱾ ᱦᱚᱭᱟ, ᱢᱟᱧ ᱪᱟᱞᱟᱜ ᱠᱟᱱᱟ᱾ ᱥᱟᱲᱟ, ᱢᱚᱬᱮ ᱜᱚᱴᱟᱝ ᱯᱷᱤᱞᱢ ᱵᱟᱢ ᱮᱢ ᱫᱟᱲᱮᱧ ᱠᱟᱱᱟ, ᱢᱤᱫᱴᱟᱝ ᱵᱮᱜᱽ ᱵᱟᱢ ᱫᱚᱦᱚ ᱠᱟᱜᱼᱟ ᱯᱷᱤᱞᱢ ᱮᱢ ᱵᱟᱠᱷᱨᱟ᱾ ᱟᱢ ᱫᱚᱭᱟ ᱪᱮᱫ ᱮᱢ ᱫᱚᱠᱟᱱᱮᱜᱼᱟ? ᱥᱟᱲᱟ, ᱟᱢᱟᱜ ᱫᱚᱠᱟᱱ ᱨᱮᱫᱚ ᱥᱮᱛᱟ ᱦᱚᱸ ᱵᱟᱠᱚ ᱡᱚᱨᱭᱟᱜᱼᱟ᱾ ᱭᱟᱢ ᱪᱟᱞᱟᱜ ᱠᱟᱱᱟ ᱥᱮᱧ ᱜᱚᱡ ᱩᱛᱟᱹᱨ ᱢᱮᱭᱟ ᱵᱟᱠᱷᱟᱡ᱾ ᱥᱟᱲᱟ ᱵᱚᱛᱚᱨ ᱛᱮᱭ ᱫᱟᱹᱲ ᱩᱛᱟᱹᱨ ᱠᱮᱜᱼᱟᱭ, ᱟᱨ ᱵᱟᱝᱠᱷᱟᱱ ᱫᱚ ᱱᱚᱸᱰᱮ ᱜᱮ ᱫᱟᱞ ᱫᱟᱞ ᱛᱤᱧ ᱫᱟᱞ ᱜᱚᱡ ᱩᱛᱟᱹᱨ ᱠᱮᱭᱟ᱾ ᱵᱷᱟᱹᱜᱤ ᱫᱟᱹᱲ ᱠᱮᱫ ᱛᱮ, ᱟᱨ ᱵᱟᱝᱠᱷᱟᱱ ᱟᱨ ᱢᱤᱫ ᱜᱷᱟᱹᱲᱤᱡ ᱛᱟᱭᱚᱢ ᱤᱧ ᱦᱚᱸᱧ ᱯᱟᱜᱽᱞᱟ ᱩᱛᱟᱹᱨ ᱠᱚᱜᱼᱟ᱾ ᱟᱡᱟᱜ ᱠᱟᱛᱷᱟ ᱟᱸᱡᱚᱢ ᱛᱮ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱫᱩᱱᱤᱭᱟᱹ ᱨᱮ ᱟᱹᱰᱤ ᱨᱚᱠᱚᱢ ᱵᱚᱠᱟᱧ ᱧᱮᱞ ᱠᱟᱜ ᱠᱚᱣᱟ, ᱢᱮᱱᱠᱷᱟᱱ ᱱᱩᱭ ᱞᱮᱠᱟᱱ ᱵᱚᱠᱟ ᱱᱚᱢᱵᱚᱨ 1 ᱫᱚ ᱛᱤᱥ ᱨᱮᱦᱚᱸ ᱵᱟᱹᱧ ᱧᱮᱞᱟᱱ ᱛᱟᱦᱮᱸᱫ᱾